ᱥᱮ ᱥᱟᱝᱠᱷᱟ ᱪᱩᱲᱤ ᱫᱚ ᱚᱠᱚᱭ ᱠᱚ ᱦᱚᱨᱚᱜ ᱜᱟᱱᱚᱜᱼᱟ? ᱥᱟᱹᱜᱩᱱ ᱡᱚᱦᱟᱨ, ᱟᱯᱮ ᱠᱚᱧ ᱥᱟᱹᱜᱩᱱ ᱫᱟᱨᱟᱢᱮᱫ ᱯᱮᱭᱟ HN Santali YouTube channel ᱨᱮ᱾ ᱛᱚ ᱛᱮᱦᱮᱧ ᱟᱵᱚ ᱵᱚ ᱵᱟᱲᱟᱭᱟ ᱡᱮ ᱢᱤᱫ ᱵᱷᱤᱰᱤᱭᱳ ᱤᱫᱤᱭᱟᱛᱮ᱾ ᱛᱚ ᱚᱱᱟ ᱵᱷᱤᱰᱤᱭᱳ ᱨᱮ ᱟᱵᱚ ᱵᱚ ᱵᱟᱲᱟᱭ ᱫᱟᱲᱮᱭᱟᱜᱼᱟ ᱡᱮ ᱥᱟᱝᱠᱷᱟ ᱪᱩᱲᱤ ᱟᱵᱚ ᱥᱚᱢᱟᱡᱽ ᱨᱮ ᱪᱮᱫᱟᱜ ᱥᱟᱱᱛᱟᱲ ᱥᱟᱝᱠᱷᱟ ᱪᱩᱲᱤ? ᱛᱚ ᱥᱟᱱᱛᱟᱲ ᱥᱚᱢᱟᱡᱽ ᱨᱮ ᱪᱮᱫᱟᱜ ᱥᱟᱝᱠᱷᱟ ᱪᱩᱲᱤ ᱵᱟ ᱥᱟᱝᱠᱷᱟ ᱥᱟᱠᱚᱢ ᱠᱚ ᱦᱚᱨᱚᱜᱟ? ᱱᱚᱣᱟ ᱤᱫᱤᱭᱟᱛᱮ ᱛᱮᱦᱮᱧᱟᱜ ᱵᱷᱤᱰᱤᱭᱳ ᱵᱚ ᱵᱟᱲᱟᱭᱟ᱾ ᱟᱨ ᱛᱮᱦᱮᱧᱟᱜ ᱵᱷᱤᱰᱤᱭᱳ ᱫᱚ ᱵᱟᱹᱲᱛᱤ ᱵᱟᱭ ᱡᱤᱞᱤᱧᱟ, ᱛᱚ ᱠᱷᱟᱴᱚ ᱜᱮᱭᱟ᱾ ᱱᱚᱣᱟ ᱨᱮ ᱟᱵᱚ ᱛᱮᱦᱮᱧ ᱵᱟᱲᱟᱭ ᱨᱮᱱᱟᱜ ᱵᱚ ᱨᱤᱠᱟᱹᱭᱟ ᱡᱮ ᱥᱟᱱᱛᱟᱲ ᱠᱚᱣᱟᱜ ᱱᱟᱜᱟᱢ ᱤᱭᱩᱴᱩᱵᱽ ᱪᱮᱱᱮᱞ ᱨᱮ ᱱᱚᱣᱟ ᱠᱟᱛᱷᱟ ᱞᱟᱹᱭ ᱩᱪᱷᱟᱹᱱ ᱟᱠᱟᱫᱼᱟ ᱠᱚ᱾ ᱛᱚ ᱚᱱᱟ ᱤᱫᱤᱭᱟᱛᱮ ᱟᱵᱚ ᱛᱮᱦᱮᱧᱟᱜ ᱵᱷᱤᱰᱤᱭᱳ ᱨᱮ ᱨᱤᱭᱮᱠᱥᱚᱱ ᱵᱚ ᱮᱢᱟ ᱟᱨ ᱵᱚ ᱵᱟᱲᱟᱭ ᱨᱮᱱᱟᱜ ᱵᱚ ᱨᱤᱠᱟᱹᱭᱟ᱾ ᱛᱚ ᱫᱮᱞᱟ ᱵᱟᱹᱲᱛᱤ ᱵᱟᱝ ᱵᱤᱞᱚᱢ ᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱛᱮᱦᱮᱧ ᱵᱚ ᱵᱟᱲᱟᱭᱟ ᱡᱮ ᱥᱟᱝᱠᱷᱟ ᱥᱟᱠᱚᱢ ᱪᱮᱫᱟᱜ ᱥᱟᱱᱛᱟᱲ ᱥᱚᱢᱟᱡᱽ ᱨᱮ᱾ ᱟᱨᱦᱚᱸ ᱚᱱᱠᱟᱜᱮ ᱱᱚᱣᱟ ᱢᱤᱫ ᱦᱚᱲᱮ ᱠᱚᱢᱮᱱᱴ ᱠᱟᱫᱟ, ᱚᱠᱚᱭ ᱫᱚ ᱫᱟᱱᱤᱭᱮᱞ ᱥᱚᱨᱮᱱ᱾ ᱫᱟᱱᱤᱭᱮᱞ ᱥᱚᱨᱮᱱ᱾ ᱫᱟᱱᱤᱭᱮᱞ ᱥᱚᱨᱮᱱ ᱱᱚᱣᱟᱭ ᱠᱚᱢᱮᱱᱴ ᱠᱟᱫᱟ ᱡᱮ ᱥᱟᱝᱠᱷᱟ ᱢᱟᱞᱟ ᱥᱮ ᱥᱟᱝᱠᱷᱟ ᱪᱩᱲᱤ ᱫᱚ ᱚᱠᱚᱭ ᱠᱚ ᱦᱚᱨᱚᱜ ᱜᱟᱱᱚᱜᱼᱟ? ᱥᱟᱝᱠᱷᱟ ᱢᱟᱞᱟ ᱥᱮ ᱥᱟᱝᱠᱷᱟ ᱪᱩᱲᱤ ᱫᱚ ᱚᱠᱚᱭ ᱠᱚ ᱦᱚᱨᱚᱜ ᱜᱟᱱᱚᱜᱼᱟ? ᱫᱟᱱᱤᱭᱮᱞ ᱥᱚᱨᱮᱱ ᱱᱚᱣᱟᱭ ᱠᱚᱢᱮᱱᱴ ᱠᱟᱫᱟ᱾ ᱟᱫᱚ ᱱᱚᱣᱟ ᱨᱮᱭᱟᱜ ᱡᱟᱵᱟᱵ ᱫᱚ ᱱᱚᱣᱟ ᱜᱮ ᱦᱩᱭᱩᱜᱼᱟ ᱡᱮ ᱦᱟᱢᱮᱥᱟ ᱵᱚᱱ ᱧᱮᱞ ᱠᱚᱣᱟ ᱟᱹᱰᱤ ᱥᱚᱠ ᱛᱮ ᱥᱮ ᱟᱹᱰᱤ ᱠᱩᱥᱤ ᱨᱟᱹᱥᱠᱟᱹ ᱛᱮ ᱥᱟᱝᱠᱷᱟ ᱢᱟᱞᱟ ᱥᱮ ᱵᱚᱱ ᱢᱮᱱᱟ ᱥᱟᱝᱠᱷᱟ ᱪᱩᱲᱤ, ᱥᱟᱝᱠᱷᱟ ᱢᱟᱞᱟ᱾ ᱟᱫᱚ ᱱᱚᱣᱟ ᱥᱟᱝᱠᱷᱟ ᱫᱚ ᱪᱮᱫ ᱠᱟᱱᱟ? ᱚᱠᱚᱭ ᱫᱚ ᱩᱱᱠᱩ ᱥᱟᱝᱠᱷ ᱠᱟᱹᱣᱰᱤ, ᱞᱟᱹᱴᱩ ᱠᱟᱹᱣᱰᱤ, ᱚᱠᱚᱭ ᱠᱚ ᱚᱨᱚᱝ ᱠᱚ, ᱩᱱᱠᱩ ᱞᱟᱹᱴᱩ ᱞᱟᱹᱴᱩ ᱛᱟᱦᱮᱱ ᱟᱨ ᱚᱱᱟ ᱜᱮᱫ ᱵᱮᱱᱟᱣ ᱠᱟᱛᱮ ᱚᱠᱟ ᱠᱚ ᱵᱮᱱᱟᱣᱮᱫ ᱠᱟᱱ ᱚᱱᱟ ᱥᱟᱝᱠᱷᱟ ᱢᱟᱞᱟ, ᱚᱱᱟ ᱨᱮᱭᱟᱜ ᱦᱚᱸ ᱟᱹᱰᱤ ᱱᱤᱭᱚᱢ ᱦᱮᱱᱟᱜᱼᱟ᱾ ᱪᱟᱦᱮ ᱫᱤᱠᱩ ᱯᱩᱥᱤ ᱨᱮ, ᱪᱟᱦᱮ ᱟᱵᱚ ᱦᱚᱲ ᱦᱚᱯᱚᱱ ᱨᱮ, ᱥᱮ ᱡᱚᱛᱚ ᱡᱟᱹᱛ ᱨᱮᱜᱮ᱾ ᱟᱫᱚ ᱱᱚᱣᱟ ᱥᱟᱝᱠᱷᱟ ᱪᱩᱲᱤ ᱥᱮ ᱥᱟᱝᱠᱷᱟ ᱢᱟᱞᱟ ᱫᱚ ᱩᱱᱠᱩ ᱜᱮᱠᱚ ᱦᱚᱨᱚᱜᱟ, ᱚᱠᱚᱭ ᱫᱚ ᱡᱩᱨᱤ ᱯᱟᱹᱨᱤᱭᱟᱱ ᱵᱟᱯᱞᱟ ᱣᱟᱞᱟ ᱦᱚᱲ ᱠᱟᱱ ᱠᱚ᱾ ᱟᱪᱪᱷᱟ᱾ ᱟᱨ ᱡᱟᱶᱟᱭ ᱛᱟᱦᱮᱱ ᱥᱮ ᱵᱟᱹᱦᱩ ᱠᱩᱲᱤ ᱛᱟᱦᱮᱱ, ᱵᱟᱱᱟᱨ ᱡᱩᱨᱤ ᱯᱩᱨᱤ ᱛᱟᱦᱮᱱ ᱨᱮᱜᱮ ᱱᱚᱣᱟ ᱥᱟᱝᱠᱷᱟ ᱪᱩᱲᱤ ᱦᱚᱨᱚᱜ ᱜᱟᱱᱚᱜᱼᱟ᱾ ᱥᱟᱝᱠᱷᱟ ᱢᱟᱞᱟ, ᱭᱟᱱᱤ ᱱᱚᱣᱟ ᱫᱚ ᱢᱤᱫᱴᱮᱡ ᱵᱚᱱ ᱢᱮᱱ ᱠᱮᱭᱟ ᱢᱚᱝᱜᱚᱞ ᱥᱩᱛᱨᱚ ᱞᱮᱠᱟ᱾ ᱟᱪᱪᱷᱟ᱾ ᱢᱚᱝᱜᱚᱞ ᱥᱩᱛᱨᱚ ᱪᱮᱫ ᱞᱮᱠᱟ ᱡᱩᱨᱤ ᱯᱩᱨᱤ ᱛᱟᱦᱮᱱ ᱨᱮᱜᱮ ᱱᱚᱣᱟ ᱠᱚ ᱦᱚᱨᱚᱜᱟ, ᱚᱱᱠᱟ ᱜᱮ ᱥᱟᱝᱠᱷᱟ ᱢᱟᱞᱟ ᱦᱚᱸ ᱥᱮ ᱥᱟᱝᱠᱷᱟ ᱪᱩᱲᱤ ᱦᱚᱸ ᱚᱠᱚᱭ ᱡᱩᱨᱤᱯᱟᱹᱨᱤ ᱠᱚ ᱛᱟᱦᱮᱱ ᱠᱟᱱᱟ, ᱵᱟᱱᱟ ᱦᱚᱲ ᱠᱤᱱ ᱛᱟᱦᱮᱱ ᱠᱟᱱᱟ, ᱚᱱᱠᱟᱱ ᱠᱚᱜᱮ ᱱᱚᱣᱟ ᱠᱚ ᱵᱮᱣᱦᱟᱨᱟ ᱥᱮᱠᱚ ᱦᱚᱨᱚᱜ ᱫᱟᱲᱮᱭᱟᱜᱼᱟ᱾ ᱟᱨ ᱚᱠᱚᱭ ᱠᱚ ᱜᱚᱡ ᱟᱯᱟᱱ ᱟᱹᱯᱤᱱ ᱞᱮᱱᱠᱷᱟᱱ, ᱩᱱᱠᱩ ᱟᱭᱳ ᱦᱚᱲ ᱫᱚ ᱥᱮ ᱜᱚᱜᱚ ᱥᱮ ᱠᱩᱲᱤ ᱠᱚᱫᱚ ᱱᱚᱣᱟ ᱠᱚ ᱪᱩᱲᱤ ᱫᱚ ᱦᱚᱨᱚᱜ ᱵᱟᱝ ᱜᱟᱱᱚᱜᱼᱟ᱾ ᱡᱮᱞᱮᱠᱟ ᱵᱚ ᱢᱮᱱᱟ, ᱢᱟᱝᱜᱚᱞ ᱥᱩᱛᱨᱚ ᱦᱚᱸ ᱡᱩᱨᱤ ᱛᱟᱦᱮᱱ ᱠᱷᱟᱡ ᱜᱮ ᱚᱱᱟᱭ ᱟᱭᱳ ᱦᱚᱲᱮ ᱦᱚᱨᱚᱜ ᱫᱟᱲᱮᱭᱟᱜᱼᱟ, ᱟᱨ ᱵᱟᱭ ᱛᱟᱦᱮᱱ ᱠᱷᱟᱡ ᱥᱮ ᱜᱚᱡ ᱞᱮᱱ ᱠᱷᱟᱡ, ᱛᱚᱵᱮ ᱚᱱᱟ ᱢᱟᱝᱜᱚᱞ ᱥᱩᱛᱨᱚ ᱵᱟᱭ ᱦᱚᱨᱚᱜ ᱫᱟᱲᱮᱭᱟᱜᱼᱟ᱾ ᱚᱱᱠᱟ ᱜᱮ ᱱᱚᱣᱟ ᱥᱟᱝᱠᱷᱟ ᱢᱟᱞᱟ ᱥᱮ ᱥᱟᱝᱠᱷᱟ ᱪᱩᱲᱤ ᱦᱚᱸ ᱚᱠᱚᱭ ᱨᱮᱱ ᱡᱩᱨᱤ ᱯᱟᱹᱨᱤ ᱦᱮᱱᱟᱜ ᱠᱚᱣᱟ, ᱡᱩᱨᱤ ᱡᱩᱛᱟ ᱵᱟᱱᱟ ᱦᱚᱲ ᱦᱮᱱᱟᱜ ᱠᱤᱱᱟᱹ, ᱚᱱᱠᱟᱱ ᱦᱚᱲ ᱜᱮ ᱱᱚᱣᱟ ᱥᱟᱝᱠᱷᱟ ᱪᱩᱲᱤ ᱥᱮ ᱥᱟᱝᱠᱷᱟ ᱢᱟᱞᱟ ᱠᱚ ᱦᱚᱨᱚᱜ ᱫᱟᱲᱮᱭᱟᱜᱼᱟ᱾ ᱟᱨ ᱵᱚᱱ ᱧᱮᱞ ᱠᱚᱣᱟ ᱜᱚᱜᱚ ᱦᱚᱲ ᱚᱠᱚᱭ ᱠᱚ ᱜᱚᱡ ᱨᱟᱺᱰᱤ ᱞᱮᱱ ᱠᱷᱟᱡ ᱥᱮ ᱠᱚ ᱜᱚᱡ ᱟᱯᱟᱱ ᱟᱹᱯᱤᱱ ᱞᱮᱱ ᱠᱷᱟᱡ, ᱩᱱᱠᱩ ᱫᱚ ᱪᱩᱲᱤ ᱦᱚᱸ ᱥᱮ ᱥᱟᱝᱠᱷᱟ ᱪᱩᱲᱤ ᱦᱚᱸ ᱵᱟᱠᱚ ᱦᱚᱨᱚᱜᱟ᱾ ᱮᱠᱮᱱ ᱩᱱᱠᱩ ᱫᱚ ᱱᱚᱣᱟ ᱫᱚᱨᱚᱵ ᱨᱮᱭᱟᱜ ᱪᱩᱲᱤ ᱜᱮᱠᱚ ᱦᱚᱨᱚᱜ ᱫᱟᱲᱮᱭᱟᱜᱼᱟ, ᱚᱠᱟ ᱫᱚ ᱪᱟᱸᱫᱤ ᱨᱮᱭᱟᱜ ᱠᱟᱱᱟ ᱥᱮ ᱡᱟᱦᱟᱱᱟᱜ ᱚᱱᱠᱟᱱ ᱢᱮᱴᱮᱞ ᱨᱮᱭᱟᱜ ᱠᱟᱱᱟ, ᱫᱚᱨᱚᱵ ᱨᱮᱭᱟᱜ ᱠᱟᱱᱟ, ᱚᱱᱟ ᱠᱚ ᱦᱚᱨᱚᱜ ᱫᱟᱲᱮᱭᱟᱜᱼᱟ᱾ ᱢᱮᱱᱠᱷᱟᱱ ᱱᱚᱣᱟ ᱥᱟᱝᱠᱷᱟ ᱪᱩᱲᱤ, ᱥᱟᱝᱠᱷᱟ ᱢᱟᱞᱟ ᱟᱨ ᱱᱚᱣᱟ ᱢᱟᱝᱜᱚᱞ ᱥᱩᱛᱨᱚ ᱠᱚᱫᱚ ᱵᱟᱠᱚ ᱦᱚᱨᱚᱜ ᱫᱟᱲᱮᱭᱟᱜᱼᱟ᱾ ᱟᱫᱚ ᱱᱚᱣᱟ ᱵᱟᱰᱟᱭ ᱦᱚᱸ ᱟᱵᱚᱣᱟᱜ ᱥᱚᱢᱟᱡᱽ ᱨᱮ ᱟᱹᱰᱤ ᱡᱟᱹᱨᱩᱲ ᱜᱮᱭᱟ᱾ ᱛᱚ ᱛᱮᱦᱮᱧ ᱱᱚᱣᱟ ᱯᱮ ᱵᱟᱲᱟᱭ ᱠᱮᱫᱟ ᱥᱟᱝᱠᱷᱟ ᱥᱟᱠᱚᱢ ᱪᱮᱫᱟᱜ ᱥᱟᱱᱛᱟᱲ ᱥᱚᱢᱟᱡᱽ ᱨᱮᱠᱚ ᱦᱚᱨᱚᱜᱟ᱾ ᱛᱚ ᱱᱚᱣᱟ ᱵᱷᱤᱰᱤᱭᱳ ᱨᱮ ᱩᱱᱟᱹᱜ ᱥᱯᱚᱥᱴᱚ ᱵᱷᱟᱵᱮ ᱛᱮ ᱵᱟᱭ ᱵᱟᱲᱟᱭ ᱞᱮᱱᱟ ᱡᱮ ᱥᱟᱝᱠᱷᱟ ᱥᱟᱠᱚᱢ ᱚᱠᱟ ᱠᱷᱚᱱ ᱦᱮᱡ ᱟᱠᱟᱱᱟ, ᱱᱚᱣᱟ ᱨᱮᱱᱟᱜ ᱦᱤᱥᱴᱨᱤ ᱠᱤᱪᱷᱩ ᱜᱟᱱ ᱵᱟᱲᱟᱭ ᱠᱚᱜᱼᱟ, ᱢᱮᱱᱠᱷᱟᱱ ᱚᱱᱟ ᱠᱟᱛᱷᱟ ᱫᱚ ᱵᱟᱭ ᱞᱟᱹᱭ ᱩᱪᱷᱟᱹᱱ ᱟᱠᱟᱱᱟ᱾ ᱢᱮᱱᱠᱷᱟᱱ ᱪᱮᱫᱟᱜ ᱠᱚ ᱦᱚᱨᱚᱜᱟ ᱟᱨ ᱚᱠᱚᱭ ᱠᱚ ᱦᱚᱨᱚᱜ ᱫᱟᱲᱮᱭᱟᱜᱼᱟ, ᱱᱚᱣᱟ ᱤᱫᱤ ᱠᱟᱛᱮ ᱠᱤᱪᱷᱩ ᱵᱟᱨ ᱠᱟᱛᱷᱟ ᱵᱟᱲᱟᱭ ᱧᱟᱢ ᱮᱱᱟ᱾ ᱛᱚ ᱱᱚᱣᱟ ᱠᱟᱛᱷᱟ ᱨᱮ ᱤᱧ ᱱᱚᱣᱟ ᱵᱷᱤᱰᱤᱭᱳ ᱦᱚᱛᱮ ᱛᱮ ᱟᱨᱦᱚᱸ ᱱᱮᱦᱚᱨ ᱛᱟᱦᱮᱱ ᱛᱤᱧᱟᱹ ᱡᱮ ᱱᱚᱣᱟ ᱥᱟᱝᱠᱷᱟ ᱥᱟᱠᱚᱢ ᱪᱮᱫᱟᱜ ᱥᱟᱱᱛᱟᱲ ᱥᱚᱢᱟᱡᱽ ᱨᱮᱠᱚ ᱦᱚᱨᱚᱜᱟ? ᱱᱚᱣᱟ ᱢᱟ ᱵᱟᱯᱞᱟᱣᱟᱱᱤᱡ ᱦᱚᱲ ᱜᱮᱠᱚ ᱦᱚᱨᱚᱜᱟ, ᱚᱠᱚᱭ ᱡᱩᱨᱤ ᱡᱚᱛᱟ ᱠᱚ ᱛᱟᱦᱮᱱ ᱠᱟᱱᱟ ᱩᱱᱠᱩ᱾ ᱢᱮᱱᱠᱷᱟᱱ ᱱᱚᱣᱟ ᱥᱟᱝᱠᱷᱟ ᱥᱟᱠᱚᱢ ᱨᱤᱛᱤ ᱨᱮᱣᱟᱡᱽ ᱫᱚ ᱚᱠᱟ ᱠᱷᱚᱱ ᱦᱮᱡ ᱟᱠᱟᱱᱟ? ᱱᱚᱣᱟ ᱨᱮᱱᱟᱜ ᱮᱦᱚᱵ ᱟᱨ ᱮᱛᱚᱦᱚᱵ ᱫᱚ ᱚᱠᱟ ᱠᱷᱚᱱ ᱠᱟᱱᱟ? ᱛᱚ ᱱᱚᱣᱟ ᱤᱫᱤ ᱠᱟᱛᱮ ᱦᱚᱸ ᱢᱤᱫᱴᱟᱝ ᱵᱩᱜᱤ ᱧᱚᱜ ᱵᱷᱤᱰᱤᱭᱳ ᱵᱮᱱᱟᱣ ᱞᱮᱠᱷᱟᱱ ᱚᱱᱟ ᱥᱟᱱᱛᱟᱲ ᱥᱚᱢᱟᱡᱽ ᱨᱮ ᱟᱹᱰᱤᱜᱟᱱ ᱦᱚᱲ ᱠᱚ ᱵᱟᱲᱟᱭᱟ, ᱟᱞᱮ ᱞᱮᱠᱟᱱ ᱦᱚᱲ ᱠᱚᱦᱚᱸ ᱵᱟᱰᱟᱭ ᱨᱮᱱᱟᱜ ᱞᱮ ᱨᱤᱠᱟᱹᱭᱟ᱾ ᱛᱚ ᱱᱚᱣᱟ ᱤᱫᱤ ᱠᱟᱛᱮ ᱟᱯᱮ ᱪᱮᱫ ᱯᱮ ᱵᱟᱲᱟᱭ ᱠᱮᱫ ᱛᱟᱵᱚᱱᱟ ᱛᱮᱦᱮᱧ? ᱱᱮᱛᱟᱨ ᱟᱹᱰᱤ ᱰᱷᱮᱨ ᱚᱠᱟ ᱨᱮᱠᱚ ᱱᱤᱢ ᱰᱷᱟᱹᱨ ᱟᱠᱚ ᱠᱟᱱᱟ, ᱚᱠᱟᱨᱮ ᱢᱟᱹᱡᱷᱤ ᱦᱟᱲᱟᱢ ᱠᱚ ᱡᱩᱨᱤᱢᱟᱱᱟ ᱦᱚᱪᱚᱜ ᱠᱟᱱᱟ 10 ᱞᱟᱠᱷ ᱫᱷᱟᱹᱵᱤᱡ᱾ ᱛᱚ ᱱᱚᱣᱟ ᱤᱫᱤ ᱠᱟᱛᱮ ᱟᱵᱚ ᱥᱚᱢᱟᱡᱽ ᱨᱮᱦᱚᱸ ᱠᱤᱪᱷᱩ ᱜᱟᱱ ᱠᱟᱛᱷᱟ ᱵᱟᱰᱟᱭ ᱞᱮᱱᱠᱷᱟᱱ ᱫᱚ ᱟᱹᱰᱤ ᱵᱷᱟᱹᱜᱤᱜᱼᱟ᱾ ᱛᱚ ᱱᱚᱣᱟ ᱡᱟᱦᱟᱸ ᱵᱷᱤᱰᱤᱭᱳ ᱨᱮ ᱱᱤᱛᱚᱜ ᱨᱤᱭᱮᱠᱥᱚᱱ ᱤᱧ ᱮᱢᱟ, ᱱᱚᱣᱟ ᱫᱚ ᱥᱟᱱᱛᱟᱲ ᱠᱚᱣᱟᱜ ᱱᱟᱜᱟᱢ ᱤᱭᱩᱴᱩᱵᱽ ᱪᱮᱱᱮᱞ ᱨᱮ ᱟᱯᱮ ᱱᱚᱣᱟ ᱵᱷᱤᱰᱤᱭᱳ ᱯᱷᱩᱞ ᱯᱮ ᱧᱮᱞ ᱵᱟᱲᱟᱭ ᱫᱟᱲᱮᱭᱟᱜᱼᱟ᱾ ᱟᱨ ᱱᱚᱣᱟ ᱨᱮᱱᱟᱜ ᱤᱧᱟᱹᱜ ᱨᱤᱭᱮᱠᱥᱚᱱ ᱡᱩᱫᱤ ᱟᱯᱮ ᱪᱮᱫ ᱯᱮ ᱩᱭᱦᱟᱹᱨᱮᱜᱼᱟ, ᱵᱷᱟᱵᱽᱱᱟᱭᱮᱜᱼᱟ ᱯᱮ ᱟᱨ ᱟᱯᱮᱭᱟᱜ ᱢᱚᱛᱟᱢᱚᱛ ᱪᱮᱫ ᱠᱟᱱᱟ, ᱠᱚᱢᱮᱱᱴ ᱵᱚᱠᱥ ᱨᱮ ᱠᱚᱢᱮᱱᱴ ᱛᱮ ᱞᱟᱹᱭ ᱛᱟᱵᱚᱱ ᱯᱮ᱾ ᱪᱮᱫᱟᱜ ᱥᱮ ᱱᱚᱝᱠᱟᱱᱟᱜ ᱱᱟᱣᱟ ᱱᱟᱣᱟ ᱵᱷᱤᱰᱤᱭᱳ ᱱᱮᱛᱟᱨ ᱱᱚᱣᱟ HN Santali YouTube channel ᱢᱟᱫᱽᱫᱷᱚᱢ ᱛᱮ ᱟᱯᱮ ᱥᱟᱢᱱᱟ ᱛᱮᱧ ᱟᱹᱜᱩᱭᱟ ᱟᱨ ᱚᱱᱟ ᱨᱮᱱᱟᱜ ᱯᱳᱥᱴᱢᱚᱨᱴᱚᱢ ᱵᱟᱨ ᱚᱱᱟ ᱪᱚᱴ ᱨᱮ ᱨᱤᱭᱮᱠᱥᱚᱱ ᱵᱚ ᱮᱢᱟ, ᱟᱵᱚ ᱪᱮᱫ ᱵᱚ ᱵᱟᱲᱟᱭᱟ ᱟᱨ ᱚᱱᱟ ᱠᱟᱛᱷᱟ ᱛᱮ ᱟᱵᱚᱣᱟᱜ ᱱᱚᱞᱮᱡᱽ ᱵᱚ ᱜᱮᱱᱟ᱾ ᱛᱚ ᱟᱥᱟᱭᱟᱹᱧ ᱛᱮᱦᱮᱧᱟᱜ ᱵᱷᱤᱰᱤᱭᱳ ᱟᱯᱮ ᱵᱮᱥ ᱯᱮ ᱵᱩᱡᱷᱟᱹᱣᱟ, ᱟᱨ ᱵᱮᱥ ᱯᱮ ᱵᱩᱡᱷᱟᱹᱣ ᱠᱷᱟᱱ ᱫᱚ ᱞᱟᱭᱤᱠ ᱛᱟᱵᱚᱱ ᱯᱮ ᱟᱨ ᱡᱚᱴᱟᱣ ᱠᱚᱴᱷᱮᱱ ᱥᱮᱭᱟᱨ ᱛᱟᱵᱚᱱ ᱯᱮ᱾ ᱟᱨ ᱪᱮᱱᱮᱞ ᱠᱚᱨᱮ ᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟᱱᱟᱜ ᱱᱟᱣᱟ ᱱᱟᱣᱟ ᱵᱷᱤᱰᱤᱭᱳ ᱟᱯᱮ ᱠᱚ ᱥᱟᱢᱟᱝ ᱛᱮ, ᱟᱯᱮ ᱥᱟᱢᱱᱟ ᱛᱮ ᱦᱤᱡᱩᱜ ᱞᱟᱹᱜᱤᱫ ᱟᱹᱰᱤ ᱵᱷᱟᱹᱜᱤ ᱦᱩᱭᱩᱜᱼᱟ᱾ ᱟᱨ ᱪᱮᱫᱟᱜ ᱥᱮ ᱥᱟᱵᱥᱠᱨᱟᱭᱤᱵ ᱠᱟᱛᱮ ᱵᱮᱞ ᱟᱭᱠᱚᱱ ᱵᱟᱴᱚᱱ ᱫᱟᱵᱟᱣ ᱠᱟᱜ ᱯᱮ, ᱤᱱᱟᱹᱠᱷᱟᱱ ᱫᱚ ᱱᱳᱴᱤᱯᱷᱤᱠᱮᱥᱚᱱ ᱥᱮᱴᱮᱨ ᱟᱯᱮᱭᱟ᱾ ᱛᱚ ᱟᱨᱦᱚᱸ ᱵᱚᱱ ᱧᱟᱯᱟᱢᱟ ᱦᱤᱡᱩᱜ ᱠᱟᱱ ᱱᱟᱣᱟ ᱵᱷᱤᱰᱤᱭᱳ ᱛᱮ᱾ ᱢᱟ ᱛᱚᱵᱮ ᱡᱚᱦᱟᱨ ᱜᱮ᱾